ᱦᱚᱸ᱾ ᱧᱮᱞ ᱢᱮ, ᱵᱟᱝ ᱦᱩᱭᱱᱟ, ᱥᱟᱛ ᱦᱩᱭᱱᱟ᱾ ᱦᱩᱭᱱᱟ, ᱟᱸᱡᱚᱢᱮᱢ᱾ ᱥᱚᱠᱛᱚ ᱡᱳᱨ ᱛᱮ ᱛᱷᱤᱭᱟᱹ ᱢᱮ, ᱛᱷᱤᱭᱟᱹ, ᱛᱷᱤᱭᱟᱹ ᱪᱟᱠᱟᱲ ᱤᱫᱤᱭᱟᱢ᱾ ᱯᱩᱨᱟᱹ, ᱯᱩᱨᱟᱹ ᱡᱳᱨ ᱛᱮ, ᱡᱳᱨ ᱛᱮ᱾ Continue, continue. ᱜᱩᱞᱤ ᱨᱮᱜᱮ ᱵᱚᱭᱦᱟ᱾ ᱱᱚᱰᱮ, ᱱᱚᱰᱮ ᱧᱮᱞ ᱢᱮ᱾ ᱟᱹᱰᱤ ᱤᱭᱟᱹ ᱡᱳᱨ ᱛᱮ ᱛᱷᱤᱭᱟᱹ ᱢᱮ᱾ अरे गोल हो गया है। देखना। गोल हो गया। ᱡᱟᱠᱛᱟ᱾ ᱛᱟᱲᱟᱢ ᱛᱮᱢ ᱪᱟᱞᱟᱜᱼᱟ, ᱛᱟᱲᱟᱢ ᱛᱮᱢ ᱪᱟᱞᱟᱜᱼᱟ᱾ ᱡᱟᱠᱛᱟ᱾ ᱛᱟᱲᱟᱢ ᱛᱮᱢ ᱪᱟᱞᱟᱜᱼᱟ᱾ ᱡᱚᱛᱚ ᱫᱚᱨᱠᱟᱨ, ᱡᱚᱛᱚ᱾ ᱳᱠᱮ᱾